ᱤᱭᱟᱹ ᱢᱮᱱᱟᱜ ᱠᱤ ᱟᱯᱮ ᱵᱤᱨᱳᱫᱷ ᱯᱮ, ᱠᱳᱭ ᱫᱤᱠᱠᱟᱛ ᱵᱟᱹᱱᱩᱜᱼᱟ᱾ ᱢᱮᱱᱠᱷᱟᱡ ᱱᱚᱣᱟ ᱚᱞ ᱪᱤᱠᱤ ᱫᱚ ᱵᱷᱟᱹᱭ ᱞᱟᱹᱜᱩ ᱠᱟᱛᱮ ᱜᱮ ᱛᱟᱦᱮᱱᱟ ᱟᱨ ᱚᱞ ᱪᱤᱠᱤ ᱞᱟᱹᱜᱩ ᱜᱮᱭᱟ᱾ ᱩᱱ ᱥᱚᱢᱚᱭ ᱫᱚ ᱟᱯᱮ ᱚᱠᱟ ᱰᱷᱟᱶ ᱯᱮ ᱛᱟᱦᱮᱱᱟ, ᱚᱠᱟ ᱰᱟᱦᱟᱨ ᱯᱮ ᱫᱟᱹᱲᱟ, ᱱᱤᱛ ᱨᱮᱜᱮ ᱧᱟᱢ ᱡᱩᱛ ᱠᱟᱜ ᱯᱮ᱾ ᱠᱟᱱᱟ, ᱡᱟᱦᱟᱸ ᱫᱚ ᱥᱟᱹᱨᱟᱹᱭᱟ ᱯᱨᱚᱠᱷᱚᱸᱰ ᱨᱮᱜᱮ᱾ ᱟᱨ ᱱᱩᱭ ᱥᱟᱶ ᱦᱚᱸᱵᱚᱱ ᱜᱟᱞᱢᱟᱨᱟᱜ ᱠᱟᱱᱟ᱾ ᱱᱩᱭᱟᱜ ᱛᱤᱨᱮ ᱠᱟᱜᱚᱡᱽ ᱵᱚᱱ ᱧᱮᱞᱮᱫ ᱠᱟᱱ ᱛᱟᱭᱟ, ᱪᱮᱫ ᱠᱟᱜᱚᱡᱽ ᱠᱟᱱ ᱛᱟᱭᱟ ᱟᱹᱠᱷᱤᱨ᱾ ᱡᱚᱛᱚ ᱠᱷᱚᱱ ᱢᱟᱲᱟᱝ ᱨᱮ ST ᱡᱩᱢᱤᱫ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱡᱚᱦᱟᱨ, ᱦᱩᱞ ᱡᱚᱦᱟᱨ, ᱦᱤᱨᱞᱟᱹ ᱢᱟᱨᱟᱝ ᱵᱩᱨᱩ᱾ ᱢᱟ ᱡᱚᱛᱚ ᱠᱚᱜᱮ ᱤᱧ ᱥᱮᱫ ᱠᱷᱚᱱ ᱜᱩᱱᱢᱟᱱ ᱡᱚᱦᱟᱨ᱾ ᱠᱟᱹᱴᱤᱡ ᱱᱟᱦᱟᱜ ᱛᱷᱚᱲᱟ ᱜᱟᱱ ᱩᱯᱨᱩᱢ ᱱᱟᱦᱟᱜ ᱱᱚᱣᱟ ᱠᱷᱚᱱ ᱢᱟᱲᱟᱝ ᱨᱮ᱾ ᱤᱧᱟᱹᱜ ᱧᱩᱛᱩᱢ ᱫᱚ ᱱᱮᱞᱥᱚᱱ ᱥᱚᱨᱮᱱ, ᱟᱛᱳ ᱛᱤᱧ ᱫᱚ ᱵᱟᱜᱽᱢᱟᱨᱟ, ᱯᱨᱚᱠᱷᱚᱸᱰ ᱥᱟᱹᱨᱟᱹᱭᱟᱦᱟᱴ, ᱡᱮᱞᱟ ᱫᱩᱢᱠᱟ᱾ ᱟᱨ ᱥᱟᱹᱨᱟᱹᱭᱟᱦᱟᱴ ᱯᱨᱚᱠᱷᱚᱸᱰ ᱨᱮᱱ ᱯᱨᱚᱠᱷᱚᱸᱰ ᱜᱚᱰᱮᱛ ᱦᱚᱸ ᱠᱟᱱ ᱛᱟᱵᱚᱱᱟᱹᱧ᱾ ᱟᱨ ᱚᱞ ᱪᱤᱠᱤ ᱦᱩᱞ ᱵᱟᱹᱭᱥᱤ ᱨᱮᱱ ᱥᱚᱪᱤᱵᱽ ᱦᱚᱸ ᱠᱟᱱ ᱛᱟᱵᱚᱱᱟᱹᱧ, ᱡᱷᱟᱲᱠᱷᱚᱸᱰ ᱥᱚᱪᱤᱵᱽ ᱦᱚᱸ᱾ ᱟᱪᱪᱷᱟ, ᱟᱪᱪᱷᱟ᱾ ᱱᱚᱰᱮ ᱡᱟᱦᱟᱸ ᱫᱚ ᱱᱟᱦᱟᱜ ᱟᱹᱰᱤ ᱢᱟᱨᱟᱝ ᱯᱮᱲᱟ ᱜᱮᱵᱚᱱ ᱧᱟᱢ ᱟᱠᱟᱫᱮᱭᱟ, ᱡᱟᱦᱟᱸ ᱫᱚ ᱱᱟᱦᱟᱜ ᱱᱚᱣᱟ ᱠᱷᱚᱱ ᱢᱟᱲᱟᱝ ᱵᱚᱱ ᱫᱤᱥᱟᱹᱭ ᱜᱮᱭᱟ, ᱚᱞ ᱪᱤᱠᱤ ᱦᱩᱞ ᱵᱟᱹᱭᱥᱤ ᱡᱟᱦᱟᱸᱭ ᱧᱩᱢ ᱠᱮᱫ ᱠᱷᱟᱡ ᱜᱮ ᱟᱵᱚ ᱫᱚᱵᱚᱱ ᱵᱩᱡᱽ ᱠᱮᱫᱟ, ᱡᱟᱦᱟᱸ ᱫᱚ ᱱᱚᱣᱟ ᱠᱷᱚᱱ ᱢᱟᱲᱟᱝ ᱨᱮ ᱡᱟᱦᱟᱸ ᱫᱚ ᱚᱞ ᱪᱤᱠᱤ ᱠᱚ ᱵᱤᱨᱳᱫᱷ ᱞᱮᱫᱟ ᱟᱨ ᱩᱱ ᱥᱚᱢᱚᱭ ᱱᱚᱣᱟ ᱡᱷᱟᱲᱠᱷᱚᱸᱰ ᱵᱚᱱᱫᱤ ᱦᱩᱭ ᱞᱮᱱᱟ, ᱡᱟᱦᱟᱸ ᱫᱚ ᱚᱞ ᱪᱤᱠᱤ ᱦᱩᱞ ᱵᱟᱹᱭᱥᱤ ᱦᱚᱛᱮ ᱛᱮᱜᱮ ᱡᱷᱟᱲᱠᱷᱚᱸᱰ ᱵᱚᱱᱫᱤ ᱦᱩᱭ ᱞᱮᱱᱟ᱾ ᱟᱨ ᱛᱮᱦᱮᱧ ᱚᱱᱟ ᱨᱮᱱ ᱡᱟᱦᱟᱸ ᱫᱚ ᱥᱚᱪᱤᱵᱽ ᱮ ᱞᱟᱹᱭᱱᱟ, ᱡᱟᱦᱟᱸ ᱫᱚ ᱱᱮᱞᱥᱚᱱ ᱥᱚᱨᱮᱱ, ᱩᱱᱤ ᱴᱷᱮᱱ ᱜᱮ ᱛᱮᱦᱮᱧ ᱵᱚᱱ ᱧᱟᱯᱟᱢ ᱠᱟᱱᱟ ᱟᱨ ᱛᱮᱦᱮᱧ ᱩᱱᱤ ᱥᱟᱶ ᱜᱮᱵᱚᱱ ᱜᱟᱞᱢᱟᱨᱟᱜᱼᱟ᱾ ᱟᱪᱪᱷᱟ, ᱱᱟᱦᱟᱜ ᱱᱮᱞᱥᱚᱱ ᱥᱚᱨᱮᱱ, ᱡᱟᱦᱟᱸ ᱫᱚ ᱱᱚᱣᱟᱢ ᱥᱟᱵ ᱠᱟᱜ, ᱱᱚᱣᱟ ᱫᱚ ᱱᱟᱦᱟᱜ ᱪᱮᱫ ᱠᱟᱜᱚᱡᱽ ᱠᱟᱱᱟ? ᱱᱚᱣᱟ ᱫᱚ ᱚᱞ ᱪᱤᱠᱤ ᱛᱮ ᱚᱞ ᱟᱠᱟᱱ, ᱚᱞ ᱪᱤᱠᱤ ᱛᱮ ᱞᱤᱠᱷᱚᱱ ᱜᱚᱲᱦᱚᱱ, ᱡᱟᱦᱟᱸ ᱫᱚ ᱟᱵᱚ ᱥᱟᱱᱛᱟᱲ ᱦᱚᱯᱚᱱᱟᱜ ᱤᱭᱟᱹ ᱠᱟᱱ, ᱚᱞ ᱪᱤᱠᱤ ᱞᱤᱯᱤ ᱠᱟᱱ, ᱞᱤᱯᱤ ᱠᱟᱱ᱾ ᱚᱱᱟᱜᱮ ᱯᱨᱚᱪᱟᱨ ᱯᱨᱚᱥᱟᱨ ᱨᱮᱧ ᱩᱰᱩᱠ ᱠᱟᱱᱟ᱾ ᱮᱠᱟᱞ᱾ ᱟᱪᱪᱷᱟ, ᱱᱟᱦᱟᱜ ᱱᱮᱞᱥᱚᱱ ᱥᱚᱨᱮᱱ, ᱱᱚᱝᱠᱟᱭᱮᱱᱟ ᱠᱟᱛᱷᱟ ᱫᱚ, ᱡᱟᱦᱟᱸ ᱫᱚ ᱱᱟᱦᱟᱜ ᱱᱤᱛᱚᱜ ᱡᱮ ᱥᱳᱥᱟᱞ ᱢᱤᱰᱤᱭᱟ ᱫᱟᱨᱟᱭ ᱛᱮ ᱥᱮ ᱟᱭᱢᱟ ᱞᱮᱠᱟᱱᱟᱜ ᱱᱚᱝᱠᱟ, ᱢᱟᱱᱮ ᱱᱤᱛᱚᱝ ᱵᱚᱱ ᱧᱮᱞ ᱮᱫᱟ, ᱡᱟᱦᱟᱸ ᱫᱚ ᱯᱮᱯᱟᱨ ᱢᱟᱫᱽᱫᱷᱚᱢ ᱛᱮ ᱵᱟᱝ ᱤᱭᱩᱴᱩᱵᱽ ᱢᱟᱫᱽᱫᱷᱚᱢ ᱛᱮ ᱥᱟᱱᱟᱢ ᱥᱮᱫ ᱛᱮᱜᱮ ᱚᱞ ᱪᱤᱠᱤ ᱵᱤᱨᱳᱫᱷ ᱨᱮᱭᱟᱜ ᱟᱸᱫᱳᱲ ᱠᱟᱱᱟ, ᱟᱨ ᱵᱟᱝ ᱚᱞ ᱪᱤᱠᱤ ᱥᱟᱯᱳᱨᱴ ᱦᱚᱸ, ᱵᱟᱱᱟᱨ ᱵᱟᱱᱟᱨ ᱥᱮᱫ ᱜᱮ ᱱᱚᱣᱟ ᱴᱟᱱᱟᱴᱟᱹᱱᱤ ᱦᱩᱭᱩᱜ ᱠᱟᱱᱟ᱾ ᱟᱨ ᱛᱤᱦᱤᱧ ᱟᱢ ᱱᱚᱣᱟ ᱡᱟᱭᱜᱟ ᱨᱮᱜᱮ ᱧᱟᱢ ᱠᱮᱫ ᱢᱮᱭᱟ, ᱡᱟᱦᱟᱸ ᱫᱚ ᱱᱚᱣᱟ ᱛᱟᱞᱟ ᱨᱮᱜᱮ ᱡᱟᱦᱟᱸ ᱫᱚ ᱟᱢ ᱢᱤᱫᱴᱟᱝ ᱚᱞ ᱪᱤᱠᱤᱢ ᱪᱷᱟᱨᱟ ᱯᱟᱥᱱᱟᱣ ᱮᱫᱟ, ᱟᱨ ᱚᱱᱟᱨᱮ ᱚᱞ ᱪᱤᱠᱤ ᱦᱩᱞ ᱵᱟᱹᱭᱥᱤ ᱨᱮᱱ ᱦᱚᱸ ᱥᱚᱪᱤᱵᱽ ᱠᱟᱱᱟᱢ, ᱟᱨ ᱢᱤᱫ ᱱᱚᱛᱮ ᱥᱚᱢᱟᱡᱽ ᱥᱮᱫ ᱠᱷᱚᱱ ᱦᱚᱸ ᱜᱚᱰᱮᱛ ᱵᱟᱵᱟ ᱠᱟᱱᱟᱢ᱾ ᱮᱸᱰᱮᱠᱷᱟᱱ ᱡᱟᱦᱟᱸ ᱱᱚᱣᱟ ᱚᱞ ᱪᱤᱠᱤ ᱡᱟᱦᱟᱸ ᱫᱚᱠᱚ ᱵᱤᱨᱳᱫᱷ ᱮᱫᱟ, ᱚᱱᱟᱨᱮ ᱡᱟᱦᱟᱸ ᱠᱟᱛᱷᱟ ᱡᱟᱱᱟᱢᱚᱜ ᱠᱟᱱᱟ, ᱢᱤᱫᱴᱮᱡ ᱡᱟᱦᱟᱸ ᱫᱚ ᱚᱞ ᱪᱤᱠᱤ ᱛᱮᱢ ᱯᱟᱲᱦᱟᱣ ᱞᱮᱱᱠᱷᱟᱱ 20 ᱥᱟᱞ ᱛᱟᱭᱱᱚᱢᱮᱢ ᱥᱮᱱ ᱫᱟᱲᱮᱭᱟᱜᱼᱟ, ᱱᱚᱝᱠᱟ ᱱᱟᱦᱟᱜ᱾ ᱪᱮᱫ ᱞᱮᱠᱟᱢ ᱵᱩᱡᱽ ᱮᱫᱟ ᱱᱚᱣᱟ? ᱛᱮᱦᱮᱧ ᱮᱢ ᱪᱷᱟᱨᱟ ᱯᱟᱥᱱᱟᱣ ᱮᱫᱟ, ᱠᱟᱹᱦᱤ ᱱᱟ ᱠᱟᱹᱦᱤ ᱟᱢ ᱱᱚᱣᱟ ᱚᱞ ᱪᱤᱠᱤ ᱯᱟᱲᱦᱟᱣ ᱛᱮ 20 ᱥᱟᱞᱮᱢ ᱛᱟᱭᱱᱚᱢ ᱦᱚᱪᱚ ᱠᱚᱣᱟ? ᱡᱟᱦᱟᱸᱭ ᱱᱚᱣᱟ ᱠᱟᱛᱷᱟᱭ ᱢᱮᱱᱮᱫ ᱠᱟᱱ ᱠᱤ ᱚᱞ ᱪᱤᱠᱤ ᱯᱟᱲᱦᱟᱣ ᱛᱮ 20 ᱥᱟᱞᱮᱢ ᱛᱟᱭᱱᱚᱢᱚᱜᱼᱟ, ᱟᱫᱚ ᱩᱱᱠᱩ ᱞᱟᱹᱜᱤᱫ ᱱᱤᱭᱟᱹᱧ ᱢᱮᱱ ᱡᱚᱝᱟ ᱠᱤ ᱮᱭᱟ ᱠᱚᱠᱷᱞᱚ, ᱮᱭᱟ ᱫᱩᱸᱫᱷᱟᱹ, ᱮᱭᱟ ᱴᱚᱭᱟ, ᱟᱢ ᱫᱚ ᱜᱤᱫᱽᱨᱟᱹ 5 ᱵᱚᱪᱷᱚᱨ ᱨᱮᱱ ᱠᱟᱱ ᱛᱟᱢᱟᱭ, ᱩᱱᱤ ᱟᱢ ᱚᱞ ᱪᱤᱠᱤᱢ ᱯᱟᱲᱦᱟᱣ ᱪᱤᱠᱟ, ᱩᱱᱤ ᱫᱚ 20 ᱵᱚᱪᱷᱚᱨᱮ ᱛᱟᱭᱱᱚᱢᱚᱜ ᱛᱟᱢᱟ᱾ ᱮᱠᱟᱞ᱾ ᱟᱨ ᱥᱮ ᱟᱢ ᱦᱚᱸ ᱡᱩᱫᱤᱢ ᱯᱟᱲᱦᱟᱣ ᱞᱮᱱᱠᱷᱟᱱ ᱚᱞ ᱪᱤᱠᱤ ᱛᱮ ᱪᱤᱠᱟ ᱟᱢ 20 ᱵᱚᱪᱷᱚᱨ, ᱟᱢᱟᱜ ᱵᱚᱪᱷᱚᱨ ᱜᱮ ᱠᱚᱢᱚᱜ ᱛᱟᱢᱟ᱾ ᱱᱤᱛᱚᱜ ᱡᱩᱫᱤ 25 ᱵᱚᱪᱷᱚᱨ ᱢᱮᱱᱟᱜ ᱛᱟᱢ ᱠᱷᱟᱡ, ᱟᱢ ᱚᱞ ᱪᱤᱠᱤᱢ ᱯᱟᱲᱦᱟᱜ ᱠᱷᱟᱡ ᱛᱚ ᱟᱢ ᱞᱟᱹᱜᱤᱫ ᱢᱟ ᱢᱚᱡᱽ ᱠᱟᱛᱷᱟ ᱠᱟᱱ ᱜᱮᱭᱟ, ᱟᱢᱟᱜ ᱮᱡᱽ ᱠᱚᱢᱚᱜ ᱛᱟᱢᱟ, 20 ᱵᱚᱪᱷᱚᱨ ᱠᱚᱢᱚᱜ ᱛᱟᱢᱟ, 5 ᱵᱚᱪᱷᱚᱨᱮᱢ ᱛᱟᱦᱮᱱᱚᱜᱼᱟ᱾ ᱮᱠᱟᱞ᱾ ᱟᱨ ᱱᱤᱭᱟᱹ ᱫᱚ ᱪᱮᱠᱟ ᱠᱚ ᱧᱮᱞ ᱧᱟᱢ ᱮᱫᱟ ᱠᱤ ᱚᱞ ᱪᱤᱠᱤᱢ ᱯᱟᱲᱦᱟᱣ ᱞᱮᱱᱠᱷᱟᱡ ᱜᱮ 20 ᱵᱚᱪᱷᱚᱨᱮᱢ ᱛᱟᱭᱱᱚᱢᱚᱜᱼᱟ᱾ ᱫᱮᱣᱱᱟᱜᱽᱨᱤ ᱦᱚᱸ ᱢᱟ ᱵᱟᱢ ᱡᱚᱱᱚᱢ ᱛᱚᱨᱟ ᱞᱮᱫ, ᱦᱳᱭ, ᱤᱝᱞᱤᱥ ᱦᱚᱪᱚ, ᱨᱳᱢᱟᱱ ᱦᱚᱪᱚ ᱵᱟᱢ ᱡᱚᱱᱚᱢ ᱛᱚᱨᱟ ᱞᱮᱫ, ᱢᱮᱛᱷ ᱦᱚᱪᱚ ᱵᱟᱢ ᱡᱚᱱᱚᱢ ᱛᱚᱨᱟ ᱞᱮᱫ, ᱢᱮᱱᱠᱷᱟᱱ ᱚᱱᱟ ᱫᱚ ᱪᱤᱠᱟᱛᱮ ᱵᱟᱢ ᱛᱟᱭᱱᱚᱢ ᱮᱱᱟ? 20 ᱵᱚᱪᱷᱚᱨ ᱥᱮ 1 ᱵᱚᱪᱷᱚᱨ ᱦᱚᱸ ᱪᱤᱠᱟ ᱵᱟᱢ ᱛᱟᱭᱱᱚᱢ ᱞᱮᱱᱟ? ᱢᱮᱱᱠᱷᱟᱱ ᱚᱞ ᱪᱤᱠᱤ ᱨᱮᱜᱮ ᱤᱱᱟᱹᱜ ᱥᱤᱠᱲᱤ ᱪᱮᱫᱟᱜ ᱛᱟᱢ? ᱮᱠᱟᱞ, ᱮᱠᱟᱞ᱾ ᱚᱞ ᱪᱤᱠᱤ ᱨᱮᱱᱟᱜ ᱪᱮᱫ ᱫᱳᱥ? ᱮᱠᱟᱞ᱾ ᱟᱢᱟᱜ ᱚᱞ ᱪᱤᱠᱤ ᱠᱷᱚᱱ ᱪᱮᱫ ᱵᱟᱹᱭᱨᱤ ᱢᱮᱱᱟᱜ ᱛᱟᱢᱟ ᱥᱮ ᱡᱟᱦᱟᱱᱟᱜ ᱟᱢᱟᱜ ᱢᱚᱱᱮ ᱡᱤᱣᱤ ᱨᱮ ᱫᱩᱠ ᱢᱮᱱᱟᱜ ᱠᱷᱟᱱ ᱥᱚᱫᱚᱨ ᱢᱮ ᱦᱳ, ᱠᱤ ᱚᱞ ᱪᱤᱠᱤ ᱤᱧ ᱵᱟᱹᱧ ᱯᱟᱲᱦᱟᱜᱼᱟ ᱥᱮ ᱤᱧ ᱚᱞ ᱪᱤᱠᱤ ᱤᱭᱟᱹᱛᱮ ᱠᱮᱪᱮᱫ ᱢᱮᱭᱟ ᱱᱟᱦᱟᱜ ᱱᱮᱞᱥᱚᱱ ᱥᱚᱨᱮᱱ, ᱡᱟᱦᱟᱸ ᱫᱚ ᱱᱟᱦᱟᱜ ᱚᱞ ᱪᱤᱠᱤ ᱢᱟ ᱱᱚᱣᱟ ᱥᱟᱱᱛᱟᱲ ᱯᱟᱨᱜᱟᱱᱟ ᱨᱮᱭᱟᱜ ᱵᱟᱝ ᱠᱟᱱᱟ, ᱱᱚᱣᱟ ᱢᱟ ᱩᱲᱤᱥᱥᱟ ᱨᱮᱱ ᱠᱚ ᱵᱮᱱᱟᱣ ᱟᱠᱟᱫᱼᱟ, ᱱᱚᱣᱟ ᱟᱞᱮ ᱵᱟᱞᱮ ᱮᱠᱥᱮᱯᱴᱟ᱾ ᱱᱚᱣᱟ ᱫᱚ ᱢᱤᱫ ᱢᱟᱹᱱᱢᱤᱭᱟᱜ ᱵᱷᱩᱞ ᱠᱟᱱᱟ᱾ ᱮᱠᱟᱞ᱾ ᱢᱤᱫ ᱢᱟᱹᱱᱢᱤᱭᱟᱜ ᱵᱷᱩᱞ ᱠᱟᱱᱟ ᱠᱤ ᱱᱚᱣᱟ ᱫᱚ ᱚᱞ ᱪᱤᱠᱤ ᱫᱚ ᱟᱵᱚ ᱡᱷᱟᱲᱠᱷᱚᱸᱰ ᱨᱮᱭᱟᱜ ᱫᱚ ᱵᱟᱝ ᱠᱟᱱᱟ᱾ ᱮᱠᱟᱞ᱾ ᱚᱱᱟ ᱫᱚ ᱮᱠᱮᱱ ᱪᱮᱫ ᱠᱚ ᱢᱮᱛᱟᱜᱼᱟ, ᱫᱩᱸᱫᱷᱟᱹ ᱞᱮᱞᱦᱟ ᱱᱩᱠᱩ ᱠᱚᱠᱲᱚ ᱠᱚᱣᱟᱜ ᱦᱩᱫᱤᱥ ᱠᱟᱱᱟ᱾ ᱮᱠᱟᱞ᱾ ᱚᱞ ᱪᱤᱠᱤ ᱚᱞ ᱫᱚᱢ ᱢᱮᱱᱫᱟ ᱡᱷᱟᱲᱠᱷᱚᱸᱰ ᱨᱮᱭᱟᱜ ᱵᱟᱝ ᱠᱟᱱᱟ, ᱩᱲᱤᱥᱥᱟ ᱨᱮᱭᱟᱜ ᱠᱟᱱᱟ᱾ ᱢᱮᱱᱠᱷᱟᱱ ᱪᱟᱭᱱᱟ ᱨᱮᱭᱟᱜ ᱡᱟᱦᱟᱸ ᱫᱚ ᱞᱤᱯᱤ ᱠᱟᱱ, ᱡᱟᱦᱟᱸ ᱪᱟᱭᱱᱟ ᱛᱮ ᱡᱟᱦᱟᱸ ᱠᱚ ᱚᱞ ᱟᱠᱟᱫ, ᱦᱮᱸ᱾ ᱚᱱᱟ ᱫᱚ ᱥᱤᱢ ᱯᱷᱟᱫᱜᱟᱣ ᱠᱟᱜ ᱞᱮᱠᱟ, ᱯᱩᱥᱤ ᱨᱟᱵᱚᱲ ᱠᱟᱜ ᱞᱮᱠᱟ, ᱮᱠᱫᱚᱢ ᱠᱟᱪᱟ ᱠᱩᱪᱟᱹ ᱞᱟᱸᱰᱟ ᱞᱩᱸᱰᱩ ᱛᱟᱦᱮᱱᱟ, ᱮᱱᱦᱚᱸ ᱚᱱᱟ ᱫᱚ ᱵᱟᱢ ᱧᱮᱞ ᱧᱟᱢ ᱫᱟ, ᱚᱱᱟ ᱵᱟᱢ ᱧᱮᱞ ᱴᱷᱤᱠᱮᱫ ᱠᱟᱱ, ᱚᱱᱟ ᱫᱚ ᱵᱟᱢ ᱠᱚᱭᱚᱜ ᱫᱟ ᱪᱮᱫ ᱠᱚ ᱚᱞ ᱠᱟᱜ ᱱᱚᱣᱟ ᱫᱚ᱾ ᱮᱠᱟᱞ᱾ ᱟᱨ ᱢᱮᱱᱠᱷᱟᱱ ᱱᱚᱣᱟ ᱚᱞ ᱪᱤᱠᱤ ᱛᱮ ᱚᱞ ᱠᱟᱜ ᱠᱷᱟᱡ ᱩᱱᱟᱹᱜ ᱯᱩᱥᱴᱟᱹᱣ ᱧᱮᱞ ᱴᱷᱤᱠᱚᱜ ᱠᱟᱱ ᱨᱮᱦᱚᱸ, ᱚᱱᱟ ᱫᱚ ᱢᱮᱱᱫᱟ ᱦᱟᱱᱟ ᱵᱟᱝ ᱡᱩᱛᱩᱜ ᱠᱟᱱ ᱛᱤᱧᱟ, ᱱᱚᱣᱟ ᱵᱟᱝ ᱡᱩᱛᱩᱜ ᱠᱟᱱ ᱛᱟᱢᱟ᱾ ᱮᱠᱟᱞ᱾ ᱪᱮᱫ ᱡᱩᱛᱩᱜ ᱛᱟᱢᱟ, ᱮᱱᱟ ᱵᱮᱴᱚᱭᱟ ᱵᱚᱦᱚᱜ ᱠᱚ᱾ ᱟᱨ ᱠᱟᱛᱷᱟ ᱱᱟᱦᱟᱜ ᱱᱚᱰᱮ ᱠᱚ ᱢᱮᱱᱫᱟ ᱥᱟᱱᱛᱷᱟᱞ ᱯᱟᱨᱜᱟᱱᱟ ᱨᱮ, ᱡᱟᱦᱟᱸ ᱫᱚ ᱱᱟᱦᱟᱜ ᱥᱟᱱᱛᱷᱟᱞ ᱯᱟᱨᱜᱟᱱᱟ ᱨᱮ, ᱡᱟᱦᱟᱸ ᱫᱚ ᱱᱟᱦᱟᱜ ᱚᱞ ᱪᱤᱠᱤ ᱵᱤᱨᱳᱫᱷᱤ ᱠᱚ ᱢᱮᱱᱮᱫ ᱠᱟᱱᱟ, ᱡᱟᱦᱟᱸ ᱫᱚ ᱱᱚᱰᱮ ᱡᱚᱨᱢᱚᱴ ᱠᱚ ᱛᱷᱚᱯᱟ ᱟᱵᱚᱱ ᱠᱟᱱᱟ, ᱡᱟᱦᱟᱸ ᱫᱚ ᱚᱱᱟ ᱫᱚ ᱚᱵᱤᱜᱽᱜᱟᱱᱤᱠ ᱜᱮᱭᱟ᱾ ᱚᱱᱟ ᱞᱮᱠᱟᱛᱮ ᱡᱮ ᱚᱱᱟ ᱚᱞ ᱪᱤᱠᱤ ᱞᱤᱯᱤ ᱛᱮ ᱟᱵᱚᱣᱟᱜ ᱟᱲᱟᱝ ᱵᱟᱭ ᱯᱩᱥᱴᱟᱹᱣ ᱫᱟᱲᱮᱭᱟᱜ ᱠᱟᱱᱟ ᱟᱨ ᱴᱷᱟᱢ ᱴᱷᱟᱢ ᱵᱟᱝ ᱚᱞᱚᱜ ᱠᱟᱱᱟ ᱚᱞ ᱛᱮᱦᱚᱸ, ᱱᱚᱣᱟ ᱱᱟᱦᱟᱜ ᱛᱤᱱᱟᱹᱜ ᱥᱟᱹᱨᱤᱭᱟ ᱱᱚᱣᱟ? ᱱᱚᱣᱟ ᱫᱚ ᱩᱱᱠᱩ ᱞᱮᱞᱦᱟ ᱦᱚᱲᱟᱜ ᱠᱟᱱᱟ, ᱡᱟᱦᱟᱸ ᱫᱚ ᱡᱩᱫᱤ ᱠᱟᱹᱴᱤᱡ ᱜᱤᱫᱽᱨᱟᱹ ᱠᱟᱹᱴᱤᱡ ᱢᱟᱪᱷᱟ ᱨᱮ ᱦᱩᱰᱤᱧ ᱨᱮ ᱡᱩᱫᱤ ᱩᱱᱤ ᱫᱮᱣᱱᱟᱜᱽᱨᱤ ᱞᱤᱯᱤ ᱛᱮᱦᱚᱸ ᱠᱚᱢ ᱚᱞ ᱦᱚᱪᱚᱭᱮ ᱠᱷᱟᱡ, ᱩᱱᱤ ᱮᱦᱚᱵ ᱨᱮᱫᱚ ᱯᱮ ᱯᱩᱱ ᱴᱷᱮᱡ ᱪᱩᱭᱞᱩᱭᱟ, ᱛᱚᱵᱮ ᱟᱹᱱᱤᱡ ᱢᱤᱫ ᱴᱷᱮᱡ ᱡᱩᱛᱩᱜ ᱛᱟᱭᱟ᱾ ᱟᱫᱚ ᱭᱟ ᱟᱢ ᱚᱱᱟ ᱞᱟᱹᱜᱤᱫ ᱢᱮᱦᱱᱚᱛ ᱢᱮᱥᱮ, ᱪᱤᱠᱟᱛᱮ ᱵᱟᱝ ᱡᱩᱛᱩᱜ ᱛᱟᱢᱟ? ᱟᱢ ᱟᱲᱟᱝ ᱩᱪᱪᱟᱨᱚᱱ ᱢᱮ, ᱪᱤᱠᱟᱛᱮ ᱵᱟᱝ ᱩᱪᱪᱟᱨᱚᱱᱚᱜ ᱛᱟᱢᱟ? ᱟᱫᱚ ᱟᱢ ᱚᱱᱟ ᱨᱮᱜᱮᱢ ᱠᱩᱲᱭᱟᱹᱜ ᱠᱷᱟᱡ, ᱟᱫᱚᱢ ᱢᱮᱱᱫᱟ, "ᱤᱧ ᱫᱚ ᱵᱟᱝ ᱡᱩᱛᱩᱜ ᱠᱟᱱ ᱛᱤᱧᱟᱹ᱾" ᱮᱠᱟᱞ, ᱮᱠᱟᱞ᱾ ᱟᱫᱚ ᱪᱤᱠᱟ ᱡᱩᱛᱩᱜ ᱛᱟᱢᱟ? ᱟᱢ ᱚᱱᱟ ᱨᱮᱜᱮ ᱠᱩᱨᱩᱢᱩᱴᱩ ᱞᱟᱜᱟᱭ ᱢᱮ᱾ ᱡᱩᱫᱤ ᱵᱟᱝ ᱦᱩᱭᱩᱜ ᱛᱟᱢ ᱛᱮ, ᱚᱱᱟ ᱢᱮᱱ ᱢᱮ, "ᱦᱮᱸ, ᱵᱟᱝ ᱦᱩᱭᱩᱜ ᱠᱟᱱ ᱛᱤᱧᱟᱹ, ᱤᱧ ᱫᱚ ᱵᱟᱹᱧ ᱫᱟᱲᱮᱭᱟᱜᱼᱟ᱾" ᱪᱮᱫ ᱡᱟᱦᱟᱸᱭ ᱫᱮᱵᱽᱱᱟᱜᱚᱨᱤ ᱵᱟᱠᱚ ᱪᱮᱫ ᱠᱟᱜ, ᱡᱟᱦᱟᱸᱭ ᱨᱳᱢᱟᱱ ᱵᱟᱠᱚ ᱪᱮᱫ ᱠᱟᱜ, ᱪᱮᱠᱟ ᱩᱱᱠᱩ ᱵᱟᱠᱚ ᱡᱤᱣᱮᱫᱚᱜ ᱠᱟᱱᱟ? ᱩᱱᱠᱩ ᱢᱤᱫ ᱵᱟᱨ ᱵᱚᱪᱷᱚᱨ ᱠᱚ ᱛᱟᱭᱱᱚᱢ ᱟᱠᱟᱱᱟ, ᱩᱱᱠᱩ ᱦᱚᱸ ᱴᱷᱟᱴ ᱠᱮ ᱥᱟᱛ ᱠᱚ ᱡᱤᱣᱮᱫ ᱠᱟᱱᱟ, ᱟᱨ ᱩᱱᱠᱩ ᱦᱚᱸ ᱱᱤᱛ ᱦᱚᱸ ᱡᱤᱣᱮᱫ ᱜᱮ ᱢᱮᱱᱟᱜ ᱠᱚᱣᱟ᱾ ᱮᱠᱟᱞ, ᱮᱠᱟᱞ, ᱡᱟᱦᱟᱸ ᱫᱚᱵᱚᱱ ᱧᱮᱞᱮᱫ ᱠᱟᱱ ᱜᱮᱭᱟ, ᱱᱚᱰᱮ ᱱᱮᱞᱥᱚᱱ ᱥᱚᱨᱮᱱᱮ ᱛᱟᱦᱮᱸ ᱠᱟᱱ ᱛᱟᱵᱚᱱᱟ, ᱟᱨ ᱡᱟᱦᱟᱸ ᱫᱚ ᱚᱞ ᱪᱤᱠᱤ ᱤᱫᱤ ᱠᱟᱛᱮ, ᱡᱟᱦᱟᱸ ᱫᱚ ᱱᱟᱦᱟᱜ ᱱᱚᱜᱼᱚᱭ ᱵᱚᱱ ᱧᱮᱞᱮᱫ ᱠᱟᱱ ᱜᱮᱭᱟ, ᱯᱮᱯᱟᱨ ᱠᱟᱱᱟ, ᱟᱨ ᱱᱚᱣᱟ ᱠᱚᱜᱮ ᱱᱟᱦᱟᱜ ᱛᱤ ᱨᱮᱠᱚ ᱪᱟᱞ ᱡᱚᱱᱚᱜ ᱠᱟᱱ ᱛᱟᱦᱮᱸᱫ, ᱩᱱ ᱚᱠᱛᱮ ᱜᱮ ᱱᱚᱰᱮ ᱵᱚᱱ ᱧᱟᱢ ᱠᱮᱫᱮᱭᱟ, ᱟᱨ ᱱᱩᱭ ᱥᱟᱞᱟᱜ ᱩᱯᱨᱩᱢ ᱵᱚᱱ ᱠᱩᱞᱤ ᱠᱮᱫᱮ ᱠᱷᱟᱡ, ᱱᱩᱭ ᱟᱹᱰᱤ ᱢᱟᱨᱟᱝ ᱦᱚᱲ ᱵᱚᱱ ᱧᱟᱢ ᱠᱮᱫᱮᱭᱟ, ᱡᱟᱦᱟᱸ ᱫᱚ ᱚᱞ ᱪᱤᱠᱤ ᱦᱩᱞ ᱵᱟᱹᱭᱥᱤ ᱨᱮᱱ, ᱡᱟᱦᱟᱸ ᱫᱚ ᱥᱚᱪᱤᱵᱽ ᱦᱟᱸᱜ ᱱᱚᱰᱮ, ᱥᱚᱪᱤᱵᱽ ᱢᱮᱱ ᱠᱷᱟᱡ ᱫᱚ ᱱᱟᱦᱟᱜ ᱢᱟᱱᱮ ᱯᱨᱚᱠᱷᱚᱸᱰ ᱠᱷᱚᱱ ᱥᱮ ᱡᱮᱞᱟ ᱠᱷᱚᱱ ᱥᱮ ᱱᱚᱣᱟ ᱥᱟᱱᱛᱟᱲ ᱯᱟᱨᱜᱟᱱᱟ ᱤᱭᱟᱹ ᱠᱷᱚᱡ ᱯᱩᱨᱟᱹ ᱠᱷᱚᱡ ᱥᱮ ᱥᱚᱪᱤᱵᱽ ᱱᱟᱦᱟᱜ ᱚᱱᱟ ᱪᱮᱫ ᱞᱮᱠᱟ? ᱯᱨᱚᱫᱮᱥ ᱥᱚᱪᱤᱵᱽ᱾ ᱯᱨᱚᱫᱮᱥ ᱥᱚᱪᱤᱵᱽ᱾ ᱫᱮᱞᱟ ᱱᱚᱰᱮ ᱯᱨᱚᱫᱮᱥ ᱥᱚᱪᱤᱵᱽ ᱡᱟᱦᱟᱸ ᱫᱚ ᱚᱞ ᱪᱤᱠᱤ ᱦᱩᱞ ᱵᱟᱹᱭᱥᱤ ᱨᱮᱱ ᱯᱨᱚᱫᱮᱥ ᱥᱚᱪᱤᱵᱽ ᱡᱟᱦᱟᱸ ᱫᱚ ᱱᱮᱞᱥᱚᱱ ᱥᱚᱨᱮᱱ ᱵᱚᱱ ᱧᱟᱢ ᱞᱮᱫᱮᱭᱟ᱾ ᱟᱨ ᱥᱟᱱᱟᱢ ᱦᱚᱲ ᱵᱚᱱ ᱵᱟᱰᱟᱭ ᱜᱮᱭᱟ ᱱᱚᱣᱟ ᱠᱷᱚᱱᱟᱜ ᱢᱟᱲᱟᱝ ᱥᱮᱨᱢᱟ ᱦᱚᱸ ᱱᱚᱝᱠᱟ ᱜᱮ ᱟᱸᱫᱳᱲ ᱦᱩᱭ ᱞᱮᱱᱟ, ᱵᱤᱨᱳᱫᱷ ᱯᱨᱚᱫᱚᱨᱥᱚᱱ ᱦᱩᱭ ᱞᱮᱱᱟ ᱠᱟᱡᱟᱠ ᱜᱮ᱾ ᱟᱨ ᱤᱱᱟᱹ ᱦᱩᱞ ᱚᱱᱟ ᱥᱚᱢᱚᱭ ᱨᱮ ᱱᱩᱠᱩ ᱚᱞ ᱪᱤᱠᱤ ᱦᱩᱞ ᱵᱟᱹᱭᱥᱤ ᱯᱟᱦᱴᱟ ᱥᱮᱱ ᱠᱷᱚᱱ ᱱᱚᱝᱠᱟ ᱠᱚ ᱢᱟᱱᱮ ᱢᱤᱫᱴᱟᱝ ᱠᱚ ᱟᱠᱚᱣᱟᱜ ᱠᱟᱫᱟᱢ ᱠᱚ ᱨᱟᱠᱟᱵ ᱠᱮᱫᱟ, ᱡᱟᱦᱟᱸ ᱫᱚ ᱯᱩᱨᱟᱹ ᱡᱷᱟᱲᱠᱷᱚᱸᱰ ᱫᱤᱥᱚᱢ ᱠᱚ ᱵᱚᱱᱫ ᱞᱮᱫᱟ᱾ ᱟᱨ ᱚᱱᱟ ᱫᱚ ᱤᱛᱤᱦᱟᱥ ᱞᱮᱠᱟ ᱢᱤᱫᱴᱮᱱ ᱜᱟᱵᱟᱣ ᱢᱮᱱᱟᱜᱼᱟ, ᱱᱤᱛ ᱫᱷᱟᱹᱨᱤᱡ ᱥᱟᱱᱟᱢ ᱦᱚᱲ ᱠᱚ ᱵᱟᱰᱟᱭ ᱜᱮᱭᱟ᱾ ᱟᱨ ᱡᱮᱞᱮᱠᱟ ᱱᱟᱦᱟᱜ ᱚᱱᱟ ᱥᱮᱨᱢᱟ ᱚᱱᱠᱟ ᱢᱟ ᱦᱩᱭᱮᱱ ᱜᱮᱭᱟ, ᱢᱮᱱᱠᱷᱟᱱ ᱱᱤᱭᱟᱹ ᱥᱮᱨᱢᱟ ᱨᱮ ᱪᱮᱫ ᱞᱮᱠᱟ ᱱᱚᱣᱟ ᱜᱩᱱᱟᱹᱱ ᱢᱮᱱᱟᱜᱼᱟ ᱦᱟᱸᱜ, ᱵᱚᱞᱮ ᱡᱮ ᱱᱚᱝᱠᱟ ᱜᱮ ᱟᱸᱫᱳᱲ ᱪᱟᱞᱟᱜ ᱠᱷᱟᱡ ᱪᱮᱫ ᱚᱱᱟ ᱨᱮ ᱯᱷᱮᱥᱞᱟ ᱦᱩᱭ ᱫᱟᱲᱮᱭᱟᱜᱼᱟ, ᱪᱮᱫ ᱞᱮᱠᱟ ᱠᱟᱛᱮ? ᱡᱟᱦᱟᱸᱭ ᱠᱚᱜᱮ ᱚᱞ ᱪᱤᱠᱤ ᱵᱟᱯᱮ ᱠᱩᱥᱤᱭᱟᱜ ᱠᱟᱱ ᱥᱮ ᱵᱟᱠᱚ ᱠᱩᱥᱤᱭᱟᱜ ᱠᱟᱱ, ᱩᱱᱠᱩ ᱩᱯᱨᱩᱢ ᱵᱟᱠᱚ ᱢᱮᱱᱮᱫ ᱠᱟᱱ ᱥᱮ ᱚᱱᱟ ᱪᱮᱪᱮᱫ ᱵᱟᱠᱚ ᱜᱚᱴᱟᱭᱮᱫ ᱠᱟᱱ ᱥᱮ ᱢᱚᱱᱮ ᱨᱮ ᱡᱤᱣᱤ ᱨᱮ ᱠᱮᱴᱮᱡ ᱠᱟᱛᱮ ᱠᱚ ᱢᱮᱱᱮᱫ ᱠᱟᱱ, ᱤᱭᱟᱹ ᱢᱮᱱᱟᱜ ᱠᱤ ᱟᱯᱮ ᱵᱤᱨᱳᱫᱷ ᱯᱮ, ᱠᱚᱭ ᱫᱤᱠᱠᱟᱛ ᱵᱟᱹᱱᱩᱜᱼᱟ᱾ ᱢᱮᱱᱠᱷᱟᱡ ᱱᱚᱣᱟ ᱚᱞ ᱪᱤᱠᱤ ᱫᱚ ᱵᱷᱟᱹᱭ ᱞᱟᱹᱜᱩ ᱠᱟᱛᱮ ᱜᱮ ᱛᱟᱦᱮᱱᱟ ᱟᱨ ᱚᱞ ᱪᱤᱠᱤ ᱞᱟᱹᱜᱩ ᱜᱮᱭᱟ᱾ ᱩᱱ ᱥᱚᱢᱚᱭ ᱫᱚ ᱟᱯᱮ ᱚᱠᱟ ᱰᱷᱟᱶ ᱯᱮ ᱛᱟᱦᱮᱱᱟ, ᱚᱠᱟ ᱰᱟᱦᱟᱨ ᱯᱮ ᱫᱟᱹᱲᱟ, ᱱᱤᱛ ᱨᱮᱜᱮ ᱧᱟᱢ ᱡᱩᱛ ᱠᱟᱜ ᱯᱮ᱾ ᱫᱮᱞᱟ, ᱟᱹᱰᱤ ᱫᱟᱢᱟᱱ ᱠᱟᱛᱷᱟᱭ ᱞᱟᱹᱭ ᱥᱚᱫᱚᱨ ᱠᱮᱫ ᱛᱟᱵᱚᱱᱟ, ᱡᱟᱦᱟᱸ ᱫᱚ ᱚᱞ ᱪᱤᱠᱤ ᱥᱟᱯᱳᱨᱴᱟᱨ ᱮ ᱛᱟᱦᱮᱸ ᱞᱮᱱᱟ ᱟᱨ ᱩᱱᱤ ᱥᱟᱞᱟᱜ ᱜᱮᱵᱚᱱ ᱜᱟᱞᱢᱟᱨᱟᱣ ᱮᱱᱟ, ᱡᱟᱦᱟᱸ ᱫᱚ ᱱᱮᱞᱥᱚᱱ ᱥᱚᱨᱮᱱ ᱮ ᱛᱟᱦᱮᱸ ᱠᱟᱱ ᱛᱟᱵᱚᱱᱟ᱾ ᱟᱨ ᱱᱚᱣᱟ ᱫᱚ ᱫᱩᱢᱠᱟ ᱡᱮᱞᱟ ᱨᱮᱭᱟᱜ ᱥᱟᱹᱨᱟᱹᱭᱟ ᱯᱨᱚᱠᱷᱚᱸᱰ ᱨᱮᱵᱚᱱ ᱦᱮᱡ ᱠᱟᱱ ᱛᱟᱦᱮᱱᱟ, ᱡᱟᱦᱟᱸ ᱫᱚ ᱱᱚᱰᱮ ᱢᱤᱫᱴᱟᱝ ᱥᱚᱝᱜᱚᱴᱷᱚᱱ ᱪᱟᱞᱟᱜ ᱠᱟᱱᱟ, ᱡᱟᱦᱟᱸ ᱫᱚ ᱱᱟᱦᱟᱜ ᱥᱟᱹᱨᱟᱹᱭᱟ ᱯᱨᱚᱠᱷᱚᱸᱰ ᱨᱮᱭᱟᱜ ᱡᱟᱦᱟᱸ ᱫᱚ ᱥᱟᱱᱛᱟᱲ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ ᱨᱮᱭᱟᱜ ᱡᱟᱦᱟᱸ ᱫᱚ ᱯᱩᱱᱚᱨᱜᱚᱴᱷᱚᱱ ᱠᱚ ᱫᱚᱦᱚ ᱠᱟᱫᱟ, ᱡᱟᱦᱟᱸ ᱫᱚ ᱦᱩᱫᱟᱹᱣᱟᱱ ᱦᱚᱲ ᱠᱚᱣᱟᱜ ᱩᱱᱠᱩ ᱟᱨᱦᱚᱸ ᱫᱚᱦᱲᱟ ᱛᱮᱠᱚ ᱪᱟᱭᱚᱱᱮᱫ ᱠᱚ ᱛᱟᱦᱮᱸᱫ, ᱟᱨ ᱚᱱᱟ ᱥᱟᱵᱷᱟ ᱨᱮᱜᱮ ᱵᱚᱱ ᱦᱮᱡ ᱞᱮᱱᱟ, ᱟᱨ ᱚᱸᱰᱮ ᱜᱮ ᱱᱩᱠᱩ ᱠᱚᱵᱚᱱ ᱧᱟᱢ ᱠᱮᱫ ᱠᱚ ᱠᱷᱟᱡ, ᱩᱱᱠᱩ ᱥᱟᱶ ᱱᱚᱣᱟ ᱠᱟᱜᱚᱡᱽ ᱵᱚᱱ ᱧᱮᱞᱮᱫ ᱛᱟᱠᱚ ᱠᱷᱟᱡ ᱵᱚᱱ ᱠᱩᱞᱤ ᱠᱮᱫ ᱠᱚ ᱠᱷᱟᱡ ᱫᱚ, ᱟᱫᱚ ᱚᱱᱮ ᱚᱞ ᱪᱤᱠᱤ ᱨᱮᱭᱟᱜ ᱠᱟᱛᱷᱟ ᱵᱚᱱ ᱧᱟᱢ ᱠᱮᱫᱟ, ᱟᱨ ᱚᱱᱟ ᱠᱚ ᱤᱫᱤ ᱠᱟᱛᱮ ᱵᱚᱱ ᱜᱟᱞᱢᱟᱨᱟᱜ ᱠᱟᱱ ᱛᱟᱦᱮᱱᱟ᱾ ᱮᱸᱰᱮᱠᱷᱟᱱ ᱱᱮᱞᱥᱚᱱ ᱥᱚᱨᱮᱱ, ᱡᱟᱦᱟᱸ ᱫᱚ ᱱᱟᱦᱟᱜ ᱢᱩᱪᱟᱹᱫ ᱠᱩᱠᱞᱤ ᱛᱟᱦᱮᱱ ᱛᱤᱧᱟᱹ ᱤᱧ, ᱡᱩᱫᱤ ᱱᱚᱣᱟ ᱢᱟ ᱱᱟᱦᱟᱜ ᱱᱚᱝᱠᱟ ᱜᱮ ᱩᱱ ᱨᱮᱦᱚᱸ ᱡᱟᱦᱟᱸ ᱫᱚ ᱡᱷᱟᱲᱠᱷᱚᱸᱰ ᱵᱚᱱᱫᱤ ᱦᱩᱭᱮᱱ ᱜᱮᱭᱟ, ᱟᱨ ᱥᱮ ᱚᱱᱟ ᱥᱮᱨᱢᱟ ᱯᱟᱨᱚᱢᱮᱱ ᱜᱮᱭᱟ, ᱮᱱᱛᱮ ᱨᱮᱦᱚᱸ ᱱᱚᱰᱮ ᱵᱟᱭ ᱧᱟᱢ ᱫᱟᱲᱮᱭᱟᱫᱟ ᱴᱷᱟᱶ ᱢᱚᱡᱽ ᱛᱮ᱾ ᱟᱨ ᱱᱚᱜᱼᱚᱭ ᱱᱤᱭᱟᱹ ᱥᱮᱨᱢᱟ ᱦᱚᱸ ᱚᱱᱠᱟ ᱜᱮ ᱠᱤᱛᱟᱹᱵ ᱯᱚᱛᱚᱵ ᱠᱚ ᱪᱷᱟᱯᱟᱜ ᱨᱮᱭᱟᱜ ᱠᱟᱛᱷᱟ ᱛᱟᱦᱮᱸ ᱠᱟᱱᱟ, ᱮᱱᱛᱮ ᱠᱷᱟᱱ ᱯᱨᱚᱯᱷᱮᱥᱚᱨ ᱦᱚᱛᱮ ᱛᱮ ᱱᱤᱭᱟᱹ ᱥᱮᱨᱢᱟ ᱨᱮᱭᱟᱜ ᱵᱤᱨᱳᱫᱷ ᱦᱩᱭᱱᱟ᱾ ᱮᱸᱰᱮᱠᱷᱟᱱ ᱪᱮᱫ ᱞᱮᱠᱟ ᱱᱟᱦᱟᱜ ᱩᱱᱠᱩ ᱯᱨᱚᱯᱷᱮᱥᱚᱨ ᱟᱢ ᱪᱮᱫ ᱞᱮᱠᱟᱢ ᱵᱩᱡᱮᱫ ᱠᱚᱣᱟ ᱡᱮ ᱡᱟᱦᱟᱸ ᱫᱚ ᱱᱟᱦᱟᱜ ᱯᱨᱚᱯᱷᱮᱥᱚᱨ ᱵᱚᱱ ᱢᱮᱱ ᱠᱷᱟᱱ ᱫᱚ ᱩᱱᱠᱩ ᱫᱚ ᱜᱮᱭᱟᱱ ᱠᱚ ᱮᱢᱟ ᱠᱚᱣᱟ, ᱯᱟᱲᱦᱟᱣ ᱠᱚ ᱪᱮᱫ ᱟᱠᱚᱣᱟ, ᱢᱮᱱᱠᱷᱟᱱ ᱛᱮᱦᱮᱧ ᱢᱟ ᱱᱟᱦᱟᱜ ᱢᱤᱫᱴᱮᱡ ᱞᱤᱯᱩᱭ ᱯᱨᱚᱯᱷᱮᱥᱚᱨ ᱜᱮᱠᱚ ᱵᱤᱨᱳᱫᱷ ᱫᱟ ᱱᱟᱦᱟᱜ, ᱱᱚᱣᱟ ᱪᱮᱫ ᱞᱮᱠᱟᱢ ᱧᱮᱞ ᱮᱫᱟ? ᱱᱚᱣᱟ ᱫᱚ ᱩᱱᱠᱩ ᱯᱨᱚᱯᱷᱮᱥᱚᱨᱟᱜ ᱜᱟᱞᱟᱛ ᱢᱟᱱᱥᱟ ᱠᱟᱱᱟ, ᱦᱩᱫᱤᱥ ᱜᱟᱞᱟᱛ ᱜᱮᱛᱟ ᱠᱚᱣᱟ, ᱟᱨ ᱥᱟᱶ ᱥᱟᱶᱛᱮ ᱩᱱᱠᱩᱣᱟᱜ ᱟᱹᱭᱩᱨ ᱰᱟᱦᱟᱨ ᱦᱚᱸ ᱵᱟᱹᱲᱤᱡ ᱜᱮᱛᱟ ᱠᱚᱣᱟ᱾ ᱟᱜᱟᱨ ᱟᱢ ᱯᱨᱚᱯᱷᱮᱥᱚᱨ ᱠᱟᱱ ᱠᱷᱟᱡ ᱵᱷᱟᱹᱭ, ᱟᱢ ᱡᱟᱦᱟᱸᱴᱟᱜ ᱜᱤᱫᱽᱨᱟᱹ ᱜᱮ, ᱡᱟᱦᱟᱸᱴᱟᱜ ᱥᱴᱩᱰᱮᱱᱴ ᱜᱮ, ᱡᱟᱦᱟᱸᱴᱟᱜ ᱞᱤᱯᱤ ᱠᱚ ᱩᱱᱤ ᱪᱮᱫ ᱥᱟᱱᱟᱭᱮᱫᱮ ᱠᱟᱱᱟ, ᱚᱱᱟ ᱪᱮᱫ ᱟᱭ ᱢᱮ᱾ ᱟᱜᱟᱨ ᱟᱢ ᱡᱩᱫᱤ ᱵᱟᱢ ᱥᱮᱬᱟᱭᱮᱫ ᱠᱟᱱ ᱠᱷᱟᱡ, ᱛᱚ ᱟᱢ ᱠᱩᱨᱩᱢᱩᱴᱩᱭ ᱢᱮ ᱠᱤ ᱤᱧ ᱥᱮᱬᱟᱭᱟ ᱟᱨ ᱩᱱᱤ ᱜᱤᱫᱽᱨᱟᱹᱧ ᱪᱮᱫ ᱟᱭᱟ᱾ ᱢᱮᱱᱠᱷᱟᱡ ᱠᱳᱭ ᱵᱷᱤ ᱥᱴᱩᱰᱮᱱᱴ ᱟᱢᱟᱜ ᱱᱤᱭᱟᱹ ᱦᱚᱠ ᱵᱟᱹᱱᱩᱜᱼᱟ ᱠᱤ ᱵᱚᱞᱮ ᱠᱳᱭ ᱵᱷᱤ ᱞᱤᱯᱤ ᱵᱟᱵᱚᱫ ᱛᱮ ᱟᱢ ᱩᱱᱤᱢ ᱵᱮᱜᱟᱨᱤ ᱥᱮ ᱞᱤᱯᱤ ᱵᱟᱵᱚᱫ ᱛᱮ ᱟᱢ ᱩᱱᱤ ᱜᱤᱫᱽᱨᱟᱹᱢ ᱵᱷᱟᱲᱠᱟᱣᱮ᱾ ᱱᱚᱣᱟ ᱫᱚ ᱮᱠ ᱜᱟᱞᱟᱛ ᱢᱟᱱᱥᱟ ᱠᱟᱱᱟ᱾ ᱟᱨ ᱡᱩᱫᱤ ᱱᱤᱭᱟᱹ ᱢᱟᱱᱥᱟ ᱜᱮ ᱛᱟᱦᱮᱱ ᱠᱷᱟᱡ, ᱦᱩᱫᱤᱥ ᱠᱟᱜ ᱯᱮ, ᱡᱟᱦᱟᱸ ᱛᱤᱱᱟᱹᱜ ᱯᱨᱚᱯᱷᱮᱥᱚᱨ ᱜᱮ ᱱᱚᱣᱟ ᱚᱞᱪᱤᱠᱤ ᱯᱮ ᱵᱤᱨᱳᱫᱷᱮᱫ ᱠᱟᱱ, ᱦᱤᱡᱩᱜ ᱠᱟᱱ ᱫᱤᱱ ᱨᱮ ᱫᱟᱹᱫᱟᱹᱲ ᱨᱮᱱᱟᱜ ᱰᱟᱦᱟᱨ ᱵᱟᱯᱮ ᱧᱟᱢᱟ᱾ ᱭᱟᱦᱟᱸ ᱛᱟᱠ ᱦᱳ ᱥᱟᱠᱮ ᱠᱤ ᱡᱟᱦᱟᱸ ᱠᱚᱞᱮᱡᱽ ᱨᱮ ᱯᱨᱚᱯᱷᱮᱥᱚᱨ ᱢᱮᱱᱟᱜ ᱯᱮ, ᱚᱠᱚᱭ ᱵᱟᱲᱟᱭ, ᱚᱠᱚᱭ ᱧᱮᱞ ᱠᱟᱫᱟ ᱚᱱᱟ ᱡᱟᱭᱜᱟ ᱨᱮ ᱯᱨᱚᱯᱷᱮᱥᱚᱨ ᱯᱚᱫ ᱨᱮᱯᱮ ᱛᱟᱦᱮᱱᱟ ᱥᱮ ᱵᱟᱠᱚ ᱛᱟᱦᱮᱱᱟ, ᱚᱱᱟ ᱵᱟᱹᱧ ᱞᱟᱹᱭ ᱠᱮᱭᱟ᱾ ᱱᱤᱞᱥᱚᱱ, ᱱᱟᱦᱟᱜ ᱢᱤᱫᱴᱮᱱ ᱠᱟᱛᱷᱟ ᱱᱚᱰᱮ ᱫᱚ ᱦᱟᱸᱜ ᱟᱹᱰᱤ ᱜᱳᱨ ᱠᱟᱛᱮ ᱥᱮ ᱟᱹᱰᱤ ᱟᱸᱴ ᱜᱮ ᱥᱳᱥᱟᱞ ᱢᱤᱰᱤᱭᱟ ᱨᱮ ᱚᱱᱟ ᱵᱷᱟᱭᱨᱟᱞ ᱵᱟᱲᱟᱭ ᱠᱟᱱᱟ, ᱡᱟᱦᱟᱸ ᱫᱚ ᱱᱟᱦᱟᱜ ᱚᱞ ᱪᱤᱠᱤ ᱞᱤᱯᱤ ᱡᱮ ᱥᱟᱯᱳᱨᱴᱟᱨ ᱢᱮᱱᱟᱜ ᱠᱚᱣᱟ ᱱᱟᱦᱟᱜ, ᱚᱸᱰᱮ ᱱᱚᱝᱠᱟ ᱠᱚ ᱢᱮᱱᱮᱫᱼᱟ ᱡᱮ ᱚᱞ ᱪᱤᱠᱤ ᱥᱟᱯᱳᱨᱴᱟᱨ ᱛᱤᱱᱟᱹᱜ ᱢᱮᱱᱟᱜ ᱠᱚᱣᱟ ᱱᱚᱣᱟ ᱥᱟᱱᱛᱷᱟᱞ ᱯᱟᱨᱜᱟᱱᱟ ᱠᱷᱚᱱ ᱫᱚᱵᱚᱱ ᱜᱩᱰᱩ ᱞᱮᱠᱟ ᱵᱚᱱ ᱚᱜ ᱧᱤᱨ ᱠᱚᱣᱟ᱾ ᱟᱨ ᱱᱚᱰᱮ ᱱᱟᱦᱟᱜ ᱫᱮᱵᱽᱱᱟᱜᱚᱨᱤ ᱞᱤᱯᱤ ᱥᱟᱯᱳᱨᱴᱟᱨ ᱢᱮᱱᱟᱜ ᱠᱚᱣᱟ, ᱢᱮᱱᱠᱷᱟᱱ ᱟᱯᱮ ᱯᱟᱦᱴᱟ ᱥᱮᱱ ᱠᱷᱚᱱ ᱪᱮᱫ ᱱᱚᱝᱠᱟ ᱢᱮᱱᱟᱜᱼᱟ? ᱟᱯᱮ ᱱᱟᱦᱟᱜ ᱚᱞ ᱪᱤᱠᱤ ᱞᱤᱯᱤ ᱥᱟᱯᱳᱨᱴᱟᱨ ᱡᱚᱛᱚ ᱠᱚ ᱜᱩᱰᱩ ᱞᱮᱠᱟ ᱠᱚ ᱚᱜ ᱧᱤᱨ ᱯᱮᱭᱟ, ᱢᱮᱱᱠᱷᱟᱱ ᱟᱯᱮ ᱥᱮᱫ ᱠᱷᱚᱱ ᱪᱮᱫ ᱢᱮᱱ ᱡᱚᱝ ᱢᱮᱱᱟᱜᱼᱟ? ᱚᱞ ᱪᱤᱠᱤ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱫᱚᱭ ᱚᱞ ᱵᱮᱱᱟᱣ ᱟᱠᱟᱫ, ᱩᱱᱤᱭᱟᱜ ᱛᱷᱩᱢ ᱫᱟᱲᱮ ᱨᱮ ᱱᱤᱱᱟᱹᱜ ᱫᱟᱲᱮ ᱢᱮᱱᱟᱜᱼᱟ, ᱚᱠᱚᱭᱟᱜ ᱦᱚᱸ ᱤᱱᱟᱹᱜ ᱦᱤᱢᱢᱚᱛ ᱵᱟᱹᱱᱩᱜᱼᱟ ᱠᱤ ᱵᱚᱞᱮ ᱚᱞ ᱪᱤᱠᱤ ᱥᱟᱯᱳᱨᱴᱟᱨ ᱟᱯᱮ ᱜᱩᱰᱩ ᱞᱮᱠᱟ ᱚᱜ ᱠᱟᱛᱮ ᱯᱮ ᱞᱟᱜᱟ ᱠᱚᱣᱟ᱾ ᱚᱱᱟ ᱮᱣᱟᱡᱽ ᱨᱮ ᱱᱤᱭᱟᱹ ᱦᱩᱫᱤᱥ ᱡᱚᱱᱟᱜ ᱯᱮ ᱠᱤ ᱟᱯᱮ ᱫᱟᱹᱲ ᱟᱯᱮ ᱚᱠᱟ ᱥᱮᱫ, ᱱᱤᱭᱟᱹ ᱦᱩᱫᱤᱥ ᱯᱮ᱾ ᱡᱟᱦᱟᱸ ᱫᱚ ᱥᱟᱱᱛᱷᱟᱞ ᱯᱟᱨᱜᱟᱱᱟ ᱫᱩᱢᱠᱟ ᱨᱮ ᱦᱩᱫᱤᱥᱚᱜ ᱠᱟᱱ ᱛᱟᱦᱮᱸ ᱠᱤ ᱚᱞ ᱪᱤᱠᱤ ᱵᱟᱝ ᱡᱟᱹᱨᱩᱲᱟ ᱥᱮ ᱵᱟᱞᱮ ᱞᱟᱹᱜᱩ ᱦᱚᱪᱚᱣᱟᱜᱼᱟ᱾ ᱟᱨᱮ ᱵᱟᱵᱟ, ᱟᱢ ᱦᱩᱫᱤᱥ ᱠᱟᱛᱮ ᱜᱮ ᱛᱟᱦᱮᱱ ᱢᱮᱥᱮ, ᱯᱩᱨᱟᱹ ᱠᱟᱪᱟᱦᱟᱹᱨᱤ, ᱯᱩᱨᱟᱹ ᱥᱚᱢᱟᱱᱟᱞᱚᱭ ᱭᱟ ᱯᱩᱨᱟᱹ ᱨᱮᱞᱣᱮ ᱥᱴᱮᱥᱚᱱ ᱚᱞ ᱪᱤᱠᱤ ᱪᱤᱠᱤ ᱛᱮ ᱚᱞ ᱯᱮᱨᱮᱡ ᱪᱟᱵᱟᱭᱮᱱᱟ᱾ ᱱᱤᱛᱚᱜ ᱟᱢ ᱫᱟᱹᱲᱟ ᱚᱠᱟ ᱥᱮᱫ, ᱟᱢ ᱰᱟᱦᱟᱨᱮᱢ ᱛᱟᱲᱟᱢᱟ ᱚᱠᱟ ᱥᱮᱫ, ᱚᱱᱟ ᱫᱚ ᱟᱢ ᱛᱟᱲᱟᱢ ᱧᱮᱞ ᱡᱩᱛ᱾ ᱢᱮᱱᱠᱷᱟᱱ ᱱᱟᱦᱟᱜ ᱚᱞ ᱪᱤᱠᱤ ᱤᱫᱤ ᱠᱟᱛᱮ ᱟᱯᱮᱭᱟᱜ ᱠᱟᱹᱢᱤ ᱦᱚᱨᱟ ᱫᱚ ᱛᱚᱸᱜᱮ ᱜᱮ ᱛᱟᱦᱮᱱᱟ? ᱛᱚᱸᱜᱮ ᱜᱮ ᱛᱟᱦᱮᱱᱟ᱾ ᱟᱞᱮ ᱚᱠᱚᱭ ᱦᱚᱸ ᱪᱮᱫ ᱦᱚᱸ ᱵᱟᱞᱮ ᱢᱮᱛᱟ ᱠᱚᱣᱟ᱾ ᱟᱯᱮ ᱚᱞ ᱪᱤᱠᱤ ᱵᱤᱨᱳᱫᱷ ᱨᱮᱭᱟᱜ ᱢᱚᱱᱮ ᱢᱮᱱᱟᱜ ᱛᱟᱯᱮ, ᱵᱷᱟᱹᱭ ᱵᱤᱨᱳᱫᱷ ᱯᱮ, ᱟᱞᱮ ᱵᱟᱞᱮ ᱢᱟᱱᱟ ᱯᱮᱭᱟ᱾ ᱳᱯᱮᱱ ᱠᱮᱢᱨᱟ ᱨᱮ ᱵᱤᱨᱳᱫᱷ ᱯᱮ, ᱚᱠᱚᱭ ᱦᱚᱸ ᱵᱟᱞᱮ ᱢᱟᱱᱟ ᱯᱮᱭᱟ᱾ ᱢᱮᱱᱠᱷᱟᱱ ᱟᱞᱮ ᱡᱟᱦᱟᱸ ᱞᱮ ᱠᱟᱹᱢᱤ ᱦᱚᱨᱟ ᱠᱟᱜ, ᱚᱱᱟ ᱠᱟᱹᱢᱤ ᱦᱚᱨᱟ ᱫᱚ ᱵᱟᱞᱮ ᱡᱤᱨᱟᱹᱣᱟ᱾ ᱛᱮᱦᱮᱧ ᱵᱟᱝ ᱦᱩᱭᱩᱜ, ᱜᱟᱯᱟ ᱵᱟᱝ ᱦᱩᱭᱩᱜ, 5 ᱫᱤᱱ ᱵᱟᱫ, 10 ᱫᱤᱱ ᱵᱟᱫ, 5 ᱵᱚᱪᱷᱚᱨ ᱵᱟᱫ, ᱮᱱ ᱨᱮᱦᱚᱸ ᱚᱞ ᱪᱤᱠᱤ ᱫᱚ ᱥᱟᱱᱛᱟᱲ ᱯᱟᱨᱜᱟᱱᱟ ᱡᱷᱟᱲᱠᱷᱚᱸᱰ ᱫᱤᱥᱚᱢ ᱨᱮ ᱞᱟᱹᱜᱩ ᱠᱟᱛᱮ ᱜᱮᱞᱮ᱾ ᱪᱚᱞᱚ, ᱟᱸᱡᱚᱢ ᱠᱮᱫᱟ ᱵᱚᱱ, ᱡᱟᱦᱟᱸ ᱫᱚ ᱱᱮᱞᱥᱚᱱ ᱥᱚᱨᱮᱱᱮ ᱛᱟᱦᱮᱸ ᱠᱟᱱᱟ ᱟᱵᱚ ᱠᱚ ᱥᱟᱶᱛᱮ, ᱟᱹᱰᱤ ᱫᱟᱢᱟᱱ ᱠᱟᱛᱷᱟᱭ ᱞᱟᱹᱭ ᱠᱮᱫ ᱛᱟᱵᱚᱱᱟ, ᱡᱟᱦᱟᱸ ᱫᱚ ᱚᱞ ᱪᱤᱠᱤ ᱤᱫᱤ ᱠᱟᱛᱮ, ᱡᱟᱦᱟᱸ ᱫᱚᱭ ᱢᱮᱱ ᱠᱮᱫᱟ ᱡᱮ ᱡᱟᱦᱟᱸᱭ ᱫᱚ ᱫᱮᱣᱱᱟᱜᱽᱨᱤ ᱞᱤᱯᱤ, ᱡᱟᱦᱟᱸ ᱫᱚ ᱱᱟᱦᱟᱜ ᱚᱞ ᱪᱤᱠᱤ ᱵᱤᱨᱳᱫᱷᱤ ᱯᱟᱨᱴᱤ ᱠᱟᱱᱟ ᱠᱚ, ᱩᱱᱠᱩ ᱪᱮᱞᱮᱧᱡᱽ ᱮᱢᱟ ᱠᱚᱣᱟ, ᱡᱟᱦᱟᱸ ᱫᱚ ᱟᱯᱮ ᱵᱤᱨᱳᱫᱷ ᱯᱮ, ᱡᱟᱦᱟᱸ ᱛᱤᱱᱟᱹᱜ ᱯᱮ ᱵᱤᱨᱳᱫᱷ ᱫᱟᱲᱮ ᱵᱤᱨᱳᱫᱷ ᱯᱮ, ᱮᱱᱛᱮ ᱨᱮᱦᱚᱸ ᱱᱚᱣᱟ ᱚᱞ ᱪᱤᱠᱤ ᱫᱚ ᱵᱟᱭ ᱛᱷᱤᱨᱚᱜᱼᱟ, ᱡᱷᱟᱲᱠᱷᱚᱸᱰ ᱫᱤᱥᱚᱢ ᱨᱮ ᱞᱟᱹᱜᱩ ᱠᱟᱛᱮ ᱜᱮ ᱛᱟᱦᱮᱱᱟ᱾ ᱟᱨ ᱛᱤᱦᱤᱧ ᱵᱚᱱ ᱧᱮᱞ ᱠᱟᱱᱟ ᱫᱩᱢᱠᱟ ᱨᱮ, ᱡᱟᱦᱟᱸ ᱫᱚ ᱥᱟᱱᱛᱟᱞ ᱯᱟᱨᱜᱟᱱᱟ ᱩᱯᱨᱟᱡᱽᱫᱷᱟᱱᱤ ᱫᱩᱢᱠᱟ ᱨᱮᱵᱚᱱ ᱧᱮᱞ ᱠᱮᱫᱟ, ᱡᱚᱛᱚ ᱴᱷᱟᱶ ᱨᱮᱜᱮ ᱚᱞ ᱪᱤᱠᱤ ᱞᱤᱯᱤ ᱛᱮ ᱚᱞ ᱪᱷᱟᱨᱟ ᱯᱟᱥᱱᱟᱜ ᱠᱟᱱᱟ, ᱡᱟᱦᱟᱸ ᱫᱚ ᱱᱚᱜᱼᱚᱭ ᱱᱮ ᱦᱟᱞᱮ ᱜᱮᱵᱚᱱ ᱧᱮᱞ ᱞᱮᱫᱟ, ᱡᱟᱦᱟᱸ ᱫᱚ ᱨᱮᱞᱣᱮ ᱥᱴᱮᱥᱚᱱ ᱫᱩᱢᱠᱟ ᱨᱮ, ᱚᱸᱰᱮ ᱦᱚᱸ ᱚᱞ ᱪᱤᱠᱤ ᱞᱤᱯᱤ ᱛᱮ ᱚᱞ ᱧᱮᱞ ᱮᱱᱟ᱾ ᱟᱨ ᱡᱟᱦᱟᱸ ᱫᱚᱵᱚᱱ ᱧᱮᱞ ᱠᱮᱫᱟ ᱦᱤᱸᱡᱽᱞᱟᱹ ᱢᱮᱞᱟ, ᱡᱟᱦᱟᱸ ᱫᱚ ᱡᱚᱱᱡᱟᱛᱤᱭᱚ ᱦᱤᱸᱡᱽᱞᱟᱹ ᱢᱮᱞᱟ ᱡᱟᱦᱟᱸ ᱵᱚᱱ ᱧᱮᱞ ᱠᱮᱫᱟ, ᱚᱸᱰᱮ ᱦᱚᱸ ᱟᱭᱢᱟ ᱜᱟᱱ ᱯᱳᱥᱴᱟᱨ ᱨᱮ ᱚᱞ ᱪᱤᱠᱤ ᱞᱤᱯᱤ ᱛᱮ ᱪᱷᱟᱯᱟᱭᱮᱱᱟ᱾ ᱮᱸᱰᱮᱠᱷᱟᱱ ᱠᱟᱹᱦᱤ ᱱᱟ ᱠᱟᱹᱦᱤ ᱚᱞ ᱪᱤᱠᱤ ᱥᱟᱯᱳᱨᱴᱚᱨ ᱱᱤᱛᱚᱜ ᱵᱟᱹᱭ ᱵᱟᱹᱭ ᱛᱮ ᱞᱟᱜᱟᱣ ᱜᱮ ᱢᱮᱱᱟᱜ ᱠᱚᱣᱟ, ᱡᱟᱦᱟᱸ ᱫᱚᱵᱚᱱ ᱢᱮᱱ ᱠᱮᱭᱟ ᱦᱚᱨᱚ ᱞᱮᱠᱟ ᱨᱩᱜᱩᱢ ᱨᱩᱜᱩᱢ ᱞᱟᱜᱟᱣ ᱛᱮᱜᱮ ᱢᱮᱱᱟᱜ ᱠᱚᱣᱟ, ᱟᱨ ᱩᱱᱠᱩ ᱫᱚ ᱠᱩᱞᱟᱹᱭ ᱞᱮᱠᱟ ᱥᱯᱤᱰ ᱠᱟᱛᱮ ᱵᱤᱨᱳᱫᱷ ᱛᱮᱜᱮ ᱢᱮᱱᱟᱜ ᱠᱚᱣᱟ᱾ ᱫᱮᱣᱱᱟᱜᱽᱨᱤ ᱞᱤᱯᱤ ᱥᱟᱯᱳᱨᱴᱟᱨ ᱨᱮ ᱢᱮᱱᱟᱜ ᱠᱚᱣᱟ ᱟᱨ ᱚᱞ ᱪᱤᱠᱤ ᱞᱤᱯᱤ ᱛᱮᱠᱚ ᱵᱤᱨᱳᱫᱷ ᱫᱟ᱾ ᱠᱟᱹᱦᱤ ᱱᱟ ᱠᱟᱹᱦᱤ ᱧᱮᱞ ᱠᱤᱱᱟ ᱵᱚᱱ ᱱᱚᱣᱟ ᱨᱮ ᱚᱠᱚᱭ ᱥᱟᱯᱷᱚᱞᱮ ᱦᱩᱭ ᱫᱟᱲᱮᱭᱟᱜᱼᱟ᱾ ᱱᱚᱰᱮ ᱵᱟᱱᱟᱨ ᱥᱮᱱ ᱜᱮ ᱴᱟᱱᱟ ᱴᱟᱹᱱᱤ ᱫᱚ ᱢᱮᱱᱟᱜᱼᱟ᱾ ᱱᱤᱛᱚᱜ ᱚᱞ ᱪᱤᱠᱤ ᱠᱚ ᱵᱤᱨᱳᱫᱷ ᱫᱟ ᱟᱨ ᱱᱚᱛᱮ ᱵᱟᱹᱭ ᱵᱟᱹᱭ ᱛᱮ ᱚᱞ ᱪᱤᱠᱤ ᱥᱟᱯᱳᱨᱴᱟᱨ ᱦᱚᱸᱠᱚ ᱵᱟᱲᱦᱟᱣ ᱪᱟᱞᱟᱜ ᱠᱟᱱᱟ᱾ ᱱᱚᱣᱟ ᱛᱤᱱᱟᱹᱜ ᱮᱢ ᱧᱮᱞ ᱫᱟ, ᱥᱟᱹᱨᱤ ᱚᱱᱟ ᱞᱮᱠᱟ ᱜᱮ ᱦᱩᱭᱩᱜᱼᱟ ᱥᱮ ᱪᱮᱫ ᱞᱮᱠᱟ ᱦᱩᱭᱩᱜᱼᱟ ᱱᱚᱣᱟ? ᱚᱞ ᱪᱤᱠᱤ ᱥᱟᱯᱳᱨᱴᱟᱨ ᱡᱟᱦᱟᱸ ᱛᱤᱱᱟᱹᱜ ᱜᱮ ᱢᱮᱱᱟᱜ ᱞᱮ, ᱟᱞᱮᱭᱟᱜ ᱠᱟᱹᱢᱤ ᱦᱚᱨᱟ ᱫᱚ ᱢᱤᱫ ᱠᱟᱹᱴᱤᱡ ᱦᱚᱸ ᱵᱟᱝ ᱡᱤᱨᱟᱹᱣ ᱠᱟᱱᱟ᱾ ᱮᱠᱟᱞ᱾ ᱵᱟᱝ ᱫᱚ ᱚᱲᱟᱜ ᱨᱮ ᱡᱤᱨᱟᱹᱣ ᱠᱟᱱᱟ, ᱵᱟᱝ ᱫᱚ ᱟᱛᱳ ᱴᱚᱞᱟ ᱨᱮ, ᱵᱟᱝ ᱫᱚ ᱯᱨᱚᱠᱷᱚᱸᱰ ᱨᱮ, ᱵᱟᱝ ᱫᱚ ᱡᱮᱞᱟ ᱨᱮ, ᱵᱟᱝ ᱫᱚ ᱨᱟᱡᱽ ᱨᱮ, ᱟᱨ ᱵᱟᱝ ᱫᱚ ᱫᱤᱥᱚᱢ ᱨᱮ ᱡᱤᱨᱟᱹᱣ ᱠᱟᱱᱟ᱾ ᱟᱞᱮ ᱡᱟᱦᱟᱸ ᱛᱤᱱᱟᱹᱜ ᱞᱮ ᱫᱟᱲᱮᱭᱟᱜᱼᱟ, ᱩᱱᱟᱹᱜ ᱞᱮ ᱪᱮᱠᱟᱭᱟ, ᱮᱱ ᱨᱮᱦᱚᱸ ᱱᱚᱣᱟ ᱪᱤᱡᱽ ᱯᱩᱨᱟᱹᱣ ᱠᱟᱛᱮ ᱜᱮᱞᱮ ᱤᱠᱟᱹᱭᱟ᱾ ᱟᱨ ᱱᱩᱠᱩ ᱥᱟᱹᱨᱤᱜᱮ ᱟᱹᱰᱤ ᱢᱟᱨᱟᱝ ᱛᱮᱦᱮᱧ ᱚᱱᱮ ᱠᱚ ᱢᱮᱱᱟ ᱠᱤᱨᱭᱟᱹ ᱡᱚᱢ ᱠᱟᱜ ᱞᱮᱠᱟ ᱠᱚ ᱨᱚᱲᱮᱫ ᱠᱟᱱᱟ᱾ ᱛᱮᱦᱮᱧ ᱚᱞ ᱪᱤᱠᱤ ᱥᱟᱯᱳᱨᱴᱟᱨ ᱡᱟᱦᱟᱸ ᱫᱚ ᱮᱠᱫᱚᱢ ᱠᱤᱨᱭᱟᱹ ᱡᱚᱢ ᱠᱟᱜ ᱞᱮᱠᱟ ᱠᱚ ᱨᱚᱲ ᱮᱫᱟ, ᱟᱞᱮ ᱚᱱᱟ ᱦᱮᱡ ᱠᱟᱛᱮ ᱜᱮᱞᱮ ᱛᱷᱤᱨᱩᱜᱼᱟ, ᱵᱟᱝ ᱦᱮᱡ ᱫᱷᱟᱹᱨᱤᱡ ᱫᱚ ᱵᱟᱞᱮ ᱛᱷᱤᱨᱩᱜᱼᱟ᱾ ᱱᱚᱣᱟ ᱡᱷᱟᱲᱠᱷᱚᱸᱰ ᱫᱤᱥᱚᱢ ᱨᱮ ᱚᱱᱟ ᱚᱞ ᱪᱤᱠᱤ ᱪᱷᱟᱨᱟ ᱯᱟᱥᱱᱟᱣ ᱛᱤᱥ ᱦᱚᱸ ᱵᱟᱞᱮ ᱵᱚᱱᱫᱚᱜᱼᱟ᱾ ᱟᱨ ᱚᱱᱟ ᱚᱞ ᱪᱤᱠᱤ ᱞᱤᱯᱤ ᱱᱚᱰᱮ ᱞᱟᱹᱜᱩ ᱠᱟᱛᱮ ᱞᱮ ᱫᱚᱦᱚᱭᱟ᱾ ᱢᱟ ᱮᱸᱰᱮᱠᱷᱟᱱ ᱟᱵᱚ ᱥᱟᱶ ᱡᱟᱦᱟᱸ ᱫᱚ ᱱᱮᱞᱥᱚᱱ ᱥᱚᱨᱮᱱᱮ ᱛᱟᱦᱮᱸ ᱠᱟᱱᱟ, ᱱᱩᱭ ᱟᱵᱚ ᱥᱟᱞᱟᱜ ᱜᱟᱞᱢᱟᱨᱟᱣ ᱞᱟᱹᱜᱤᱫ ᱛᱮ ᱟᱹᱰᱤ ᱟᱭᱢᱟ ᱥᱚᱢᱚᱭᱮ ᱮᱢ ᱠᱮᱫᱟ, ᱚᱱᱟ ᱞᱟᱹᱜᱤᱫ ᱛᱮ ᱢᱟ ᱟᱹᱰᱤ ᱟᱹᱰᱤ ᱥᱟᱨᱦᱟᱣ᱾ ᱟᱨ ST ᱡᱩᱢᱤᱫ ᱯᱟᱦᱴᱟ ᱥᱮᱱ ᱠᱷᱚᱱ ᱢᱟ ᱥᱟᱱᱟᱢ ᱠᱚᱜᱮ ᱢᱩᱪᱟᱹᱫ ᱨᱮ ᱡᱚᱦᱟᱨ᱾